পশ্চিমবঙ্গ নয়, ভারতবর্ষের কোটি কোটি আদিবাসী সম্প্রদায়ের মানুষ প্রকৃতিকে পুজো করেন। প্রকৃতির পুজো হলো তাদের কাছে সারি ধর্ম ও সারনা ধর্ম। সারি এবং সারনা ধর্ম হলো সাঁওতাল, ভূমিজ, মুন্ডা, লোধা, শবর, বিরহর, ওরাং ইত্যাদি আদিবাসী সম্প্রদায়ের মানুষের প্রধান ধর্ম। কিন্তু দুঃখের বিষয়, ভারত সরকার এই সম্প্রদায়ের মানুষের দীর্ঘদিনের দাবি সারি ধর্ম এবং সারনা ধর্মকে এখনও অবধি সরকারিভাবে কোনো স্বীকৃতি দেয়নি। এই ধর্মীয় ঐতিহ্যের সঙ্গে হাজার হাজার বছরের পুরনো ইতিহাস থাকা সত্ত্বেও ভারত সরকার তা স্বীকার করছে না। যদিও 17ই ফেব্রুয়ারি 2023 পশ্চিমবঙ্গের মাননীয় মুখ্যমন্ত্রী মমতা বন্দ্যোপাধ্যায়ের নেতৃত্বে পশ্চিমবঙ্গ সরকার বিধানসভায় সারি এবং সারনা ধর্মকে আদিবাসী সম্প্রদায়ের ধর্ম হিসাবে স্বীকৃতি দেওয়ার জন্য একটি প্রস্তাব পাস করেছেন এবং সেই প্রস্তাবটি 27শে ফেব্রুয়ারি 2023 ভারত সরকারের কাছে পাঠিয়েও দেওয়া হয়েছে। কিন্তু দুঃখের বিষয়, এই প্রস্তাবের বিষয়ে ভারত সরকারের তরফ থেকে এখনও পর্যন্ত কোনো পদক্ষেপ গ্রহণ করা হয়নি। ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱢᱮᱱᱟᱭᱟ ᱛᱮᱦᱮᱧ ᱫᱚ ᱜᱟᱯᱟᱞᱢᱟᱨᱟᱣ ᱞᱟᱹᱜᱤᱫ ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱰᱚᱠᱴᱚᱨ ᱥᱩᱵᱳᱫᱷ ᱦᱟᱸᱥᱫᱟ ᱜᱚᱢᱠᱮ, ᱡᱟᱦᱟᱸᱭ ᱫᱚ ᱟᱵᱚ ᱵᱟᱲᱟᱭᱟᱵᱚᱱ ᱡᱮ ᱥᱟᱹᱨᱤ ᱫᱷᱚᱨᱚᱢ ᱞᱟᱲᱟᱣ ᱨᱮᱱᱟᱜ ᱨᱮ ᱟᱹᱰᱤ ᱢᱟᱨᱟᱝ ᱢᱤᱫᱴᱮᱱ ᱮᱱᱮᱢ ᱢᱮᱱᱟᱜ ᱛᱟᱭᱟ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱡᱚᱦᱟᱨ, ᱡᱚᱦᱟᱨ᱾ ᱜᱚᱢᱠᱮ, ᱦᱟᱞᱮ ᱜᱮ ᱨᱟᱡᱽᱡᱚ ᱥᱚᱵᱷᱟ ᱨᱮ ᱥᱟᱢᱤᱨᱩᱞ ᱤᱥᱞᱟᱢ ᱢᱮᱱᱛᱮ ᱢᱤᱫ ᱥᱚᱝᱥᱚᱫ ᱯᱚᱥᱪᱤᱢ ᱵᱟᱝᱞᱟ ᱨᱮᱱ ᱴᱤᱮᱢᱥᱤ ᱨᱮᱱ, ᱟᱨ ᱱᱩᱭᱮ ᱨᱚᱲ ᱟᱠᱟᱜᱼᱟ ᱡᱮ ᱥᱟᱹᱨᱤ ᱫᱷᱚᱨᱚᱢ ᱞᱟᱹᱜᱤᱫ ᱛᱮ ᱠᱮᱱᱫᱨᱤᱭᱚ ᱥᱚᱨᱠᱟᱨ ᱪᱮᱫᱟᱜ ᱱᱤᱛ ᱦᱚᱸ ᱵᱟᱭ ᱢᱮᱫ ᱞᱩᱛᱩᱨᱟᱜ ᱠᱟᱱᱟ᱾ ᱟᱫᱚ ᱱᱚᱣᱟ ᱤᱫᱤ ᱠᱟᱛᱮ ᱜᱮ ᱛᱮᱦᱮᱧᱟᱜ ᱜᱟᱯᱟᱞᱢᱟᱨᱟᱣ, ᱱᱚᱣᱟ ᱵᱟᱠᱷᱨᱟ ᱛᱮ ᱪᱮᱫ ᱮᱢ ᱢᱮᱱᱟ? ᱤᱧ ᱫᱚ ᱱᱚᱣᱟ ᱜᱤᱧ ᱢᱮᱱᱟ, ᱱᱚᱣᱟ ᱫᱚ ᱢᱤᱫᱴᱟᱝ ᱟᱹᱰᱤ ᱢᱟᱨᱟᱝ ᱢᱤᱫᱴᱟᱝ ᱱᱟᱜᱟᱢ ᱨᱮᱱᱟᱜ ᱵᱮᱯᱟᱨ ᱦᱩᱭ ᱠᱟᱱᱟ᱾ ᱪᱮᱫᱟᱜ ᱥᱮ ᱫᱤᱥᱚᱢ ᱯᱷᱩᱨᱜᱟᱹᱞ ᱠᱟᱛᱮ 75 ᱵᱚᱪᱷᱚᱨ ᱦᱩᱭ ᱟᱠᱟᱱ ᱨᱮᱦᱚᱸ ᱠᱳᱱᱳ ᱟᱹᱫᱤᱵᱟᱹᱥᱤ ᱠᱚᱣᱟᱜ ᱫᱷᱚᱨᱚᱢ ᱤᱫᱤ ᱠᱟᱛᱮ ᱱᱚᱜᱼᱚ ᱱᱚᱝᱠᱟ ᱞᱳᱠᱥᱚᱵᱷᱟ ᱫᱷᱟᱹᱨᱤᱡ ᱫᱚ ᱱᱚᱝᱠᱟ ᱜᱟᱞᱢᱟᱨᱟᱣ ᱵᱟᱝ ᱦᱩᱭ ᱟᱠᱟᱱᱟ᱾ ᱛᱚ ᱟᱵᱚ ᱥᱟᱹᱨᱤ ᱫᱷᱚᱨᱚᱢ ᱟᱛᱮ ᱫᱚ ᱱᱚᱜᱼᱚᱭ ᱡᱚᱠᱷᱚᱱ ᱜᱮ 2021 ᱨᱮᱱᱟᱜ 5 ᱡᱟᱱᱩᱣᱟᱨᱤ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱠᱟᱛᱮ ᱜᱚᱴᱟ ᱯᱚᱪᱷᱤᱢ ᱵᱟᱝᱞᱟ ᱡᱚᱠᱷᱚᱱ ᱟᱵᱚ ᱟᱱᱫᱳᱞᱚᱱ ᱜᱚᱴᱟ ᱵᱚᱱ ᱠᱚᱨᱟᱣ ᱠᱮᱫᱟ, 22ᱴᱤ ᱥᱚᱝᱜᱚᱴᱷᱚᱱ ᱢᱮᱥᱟ ᱠᱟᱛᱮ, ᱟᱵᱚ ᱡᱚᱠᱷᱚᱱ ᱥᱤᱴᱤᱡᱮᱱᱥᱤᱯ ᱮᱢᱮᱱᱰᱢᱮᱱᱴ ᱮᱠᱴ 2019 ᱨᱮᱠᱚ ᱯᱟᱥ ᱦᱚᱪᱚ ᱠᱮᱫᱟ, ᱡᱟᱦᱟᱸᱨᱮ ᱢᱟᱛᱨᱚ ᱛᱩᱨᱩᱭ ᱜᱚᱴᱟᱝ ᱫᱷᱚᱨᱢᱚ ᱠᱚ ᱥᱚᱫᱚᱨ ᱞᱮᱫᱟ, ᱚᱱᱟ ᱦᱚᱛᱮᱡ ᱛᱮᱜᱮ ᱟᱵᱚ ᱟᱹᱰᱤ ᱠᱟᱡᱟᱠ ᱟᱱᱫᱳᱞᱚᱱ ᱮᱦᱚᱵ ᱦᱩᱭ ᱞᱮᱱᱟ᱾ ᱮᱵᱚᱝ ᱚᱱᱟ ᱟᱱᱫᱳᱞᱚᱱ ᱫᱚ 5ই ᱱᱚᱵᱷᱮᱢᱵᱚᱨ 2020 ᱨᱮ ᱯᱨᱚᱛᱷᱚᱢ ᱠᱮᱱᱫᱨᱤᱭᱚ ᱥᱚᱨᱟᱥᱴᱨᱚ ᱢᱚᱱᱛᱨᱤ ᱥᱟᱶ ᱨᱚᱯᱚᱲ ᱦᱩᱭ ᱞᱮᱱᱟ᱾ 2020 ᱨᱮᱱᱟᱜ 5ই ᱱᱚᱵᱷᱮᱢᱵᱚᱨ, ᱚᱱᱟ ᱫᱚ ᱵᱟᱸᱠᱩᱲᱟ ᱨᱮ ᱩᱱᱤ ᱦᱮᱡ ᱞᱮᱱᱟᱭ ᱩᱱ ᱡᱚᱠᱷᱮᱡ᱾ ᱟᱫᱚ ᱤᱱᱟᱹ ᱯᱚᱨᱮ ᱜᱮ ᱜᱚᱴᱟ ᱩᱛᱛᱚᱨ ᱵᱚᱝᱜᱚ ᱟᱞᱮ ᱥᱮᱢᱞᱮᱫ ᱯᱟᱦᱴᱟ ᱠᱷᱚᱱ ᱱᱚᱣᱟ ᱥᱟᱹᱨᱤ ᱫᱷᱚᱨᱚᱢ ᱤᱫᱤᱭᱟᱛᱮ ᱯᱨᱚᱪᱟᱨ ᱞᱮ ᱮᱦᱚᱵ ᱞᱮᱫᱟ᱾ ᱟᱫᱚ 5ই ᱡᱟᱱᱩᱣᱟᱨᱤ 2021 ᱡᱷᱟᱲᱜᱨᱟᱢ ᱨᱮᱱᱟᱜ ᱵᱮᱛᱠᱩᱸᱫᱽᱨᱤ ᱰᱟᱹᱦᱤ ᱨᱮ ᱚᱸᱰᱮ ᱢᱤᱫᱴᱟᱝ ᱢᱟᱨᱟᱝ ᱢᱤᱫᱩᱱ ᱫᱚᱦᱚ ᱦᱩᱭ ᱞᱮᱱᱟ᱾ ᱥᱟᱱᱟᱢ ᱥᱚᱝᱜᱚᱴᱷᱚᱱ ᱠᱚ ᱟᱛᱮ ᱢᱤᱫ ᱠᱟᱛᱮ 22ᱴᱤ ᱥᱚᱝᱜᱚᱴᱷᱚᱱ ᱟᱛᱮ ᱢᱤᱫᱴᱟᱝ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱞᱮᱱᱟ᱾ ᱱᱚᱰᱮ ᱡᱷᱚᱛᱚ ᱥᱮᱞᱮᱫ ᱠᱚ ᱛᱟᱦᱮᱸ ᱠᱟᱱ ᱛᱟᱵᱚᱱᱟ᱾ ᱯᱚᱪᱷᱤᱢ ᱵᱟᱝᱞᱟ ᱥᱮᱢᱞᱮᱫ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱱᱚᱜᱼᱚ ᱱᱚᱝᱠᱟᱱ ᱟᱹᱰᱤ ᱜᱚᱴᱟᱝ ᱥᱚᱝᱜᱚᱴᱷᱚᱱ ᱚᱸᱰᱮ ᱢᱮᱥᱟ ᱠᱟᱛᱮ ᱢᱤᱫᱴᱟᱝ ᱜᱚᱴᱷᱚᱱ ᱦᱩᱭᱱᱟ, ᱢᱤᱫᱴᱟᱝ ᱥᱟᱹᱨᱤ ᱫᱷᱚᱨᱚᱢ ᱠᱳᱰ ᱠᱚᱢᱤᱴᱤ᱾ ᱟᱫᱚ ᱚᱱᱟ ᱥᱟᱹᱨᱤ ᱫᱷᱚᱨᱚᱢ ᱠᱳᱰ ᱠᱚᱢᱤᱴᱤ ᱜᱚᱴᱟ ᱯᱚᱪᱷᱤᱢ ᱵᱟᱝᱞᱟ ᱨᱮᱱᱟᱜ ᱡᱷᱚᱛᱚ ᱡᱮᱞᱟ ᱵᱞᱚᱠ ᱥᱛᱚᱨ ᱨᱮ ᱟᱱᱫᱳᱞᱚᱱ ᱮ ᱮᱦᱚᱵ ᱞᱮᱫᱟ᱾ ᱟᱫᱚ ᱚᱱᱟ ᱨᱮᱱᱟᱜ ᱫᱟᱲᱮ ᱡᱳᱨ ᱛᱮᱜᱮ 2021 ᱨᱮᱱᱟᱜ ᱵᱤᱫᱷᱟᱱ ᱥᱚᱵᱷᱟ ᱤᱞᱮᱠᱥᱚᱱ ᱢᱟᱲᱟᱝ ᱨᱮ ᱟᱹᱰᱤ ᱪᱟᱯ ᱥᱨᱤᱥᱴᱤ ᱦᱩᱭ ᱞᱮᱱᱟ ᱮᱵᱚᱝ 2021 ᱨᱮᱱᱟᱜ 7ই ᱯᱷᱮᱵᱨᱩᱣᱟᱨᱤ ᱠᱳᱞᱠᱟᱛᱟ ᱨᱮ 3 ᱞᱚᱠᱠᱷᱚ ᱦᱚᱲ ᱚᱸᱰᱮ ᱡᱚᱢᱟᱭᱮᱛ ᱦᱩᱭ ᱞᱮᱱᱟ᱾ ᱮᱵᱚᱝ ᱚᱱᱟ ᱠᱷᱟᱹᱛᱤᱨ ᱛᱮᱜᱮ ᱯᱚᱥᱪᱤᱢ ᱵᱟᱝᱞᱟ ᱥᱚᱨᱠᱟᱨ ᱦᱚᱸ ᱞᱟᱹᱭ ᱞᱮᱫᱟᱭ ᱡᱮ ᱱᱤᱛᱚᱜ ᱤᱡ ᱥᱚᱨᱠᱟᱨ ᱞᱟᱹᱭ ᱞᱟᱜᱼᱟᱭ, ᱡᱩᱫᱤ ᱥᱚᱨᱠᱟᱨ ᱮ ᱨᱩᱣᱟᱹᱲ ᱦᱤᱡᱩᱜᱼᱟ, ᱛᱟᱦᱚᱞᱮ ᱩᱱ ᱥᱚᱢᱚᱭ ᱥᱟᱹᱨᱤ ᱫᱷᱚᱨᱚᱢ ᱵᱤᱞ ᱫᱚ ᱯᱟᱥ ᱟᱞᱮ ᱵᱤᱫᱷᱟᱱ ᱥᱚᱵᱷᱟ ᱨᱮ᱾ ᱟᱫᱚ ᱚᱱᱟ ᱨᱮᱱᱟᱜ ᱫᱟᱲᱮ ᱡᱳᱨ ᱛᱮᱜᱮ 17ই ᱯᱷᱮᱵᱨᱩᱣᱟᱨᱤ 2023 ᱱᱚᱣᱟ ᱯᱚᱪᱷᱤᱢ ᱵᱟᱝᱞᱟ ᱵᱤᱫᱷᱟᱱ ᱥᱚᱵᱷᱟ ᱨᱮ ᱥᱟᱹᱨᱤ ᱫᱷᱚᱨᱚᱢ ᱵᱤᱞ ᱫᱚ ᱯᱟᱥ ᱞᱮᱱᱟ᱾ ᱟᱫᱚ ᱚᱱᱟ ᱯᱟᱥ ᱮᱱ ᱠᱷᱟᱱ ᱜᱮ ᱱᱚᱣᱟ ᱢᱤᱫᱴᱟᱝ ᱱᱟᱜᱟᱢ ᱜᱮ ᱛᱮᱭᱟᱨ ᱮᱱᱟ᱾ ᱪᱮᱫᱟᱜ ᱥᱮ ᱵᱷᱟᱨᱚᱛ ᱫᱤᱥᱚᱢ ᱨᱮᱱᱟᱜ ᱚᱠᱟ ᱵᱤᱫᱷᱟᱱ ᱥᱚᱵᱷᱟ ᱨᱮᱦᱚᱸ ᱥᱟᱱᱛᱟᱲᱟᱜ ᱫᱷᱚᱨᱚᱢ, ᱥᱟᱹᱨᱤ ᱫᱷᱚᱨᱚᱢ ᱟᱛᱮ ᱵᱤᱫᱷᱟᱱ ᱥᱚᱵᱷᱟ ᱨᱮ ᱱᱚᱝᱠᱟ ᱵᱤᱞ ᱫᱚ ᱵᱟᱝ ᱯᱟᱥ ᱟᱠᱟᱱᱟ᱾ ᱟᱫᱚ ᱚᱱᱮ ᱡᱮ ᱚᱱᱟ ᱵᱤᱞ ᱯᱟᱥ ᱮᱱᱟ 17ই ᱯᱷᱮᱵᱨᱩᱣᱟᱨᱤ 2023, ᱚᱱᱟ ᱨᱟᱡᱽᱡᱚ ᱥᱚᱨᱠᱟᱨ 27 ᱯᱷᱮᱵᱨᱩᱣᱟᱨᱤ 2023 ᱠᱮᱱᱫᱨᱚ ᱥᱚᱨᱠᱟᱨ ᱴᱷᱮᱱᱮ ᱠᱩᱞ ᱠᱮᱫᱟᱭ᱾ ᱢᱮᱱᱠᱷᱟᱱ ᱟᱫᱚ ᱚᱱᱟᱛᱮ ᱠᱮᱱᱫᱨᱚ ᱥᱚᱨᱠᱟᱨ ᱫᱚ ᱛᱷᱤᱨ ᱛᱷᱟᱨ ᱜᱮ ᱢᱮᱱᱟᱭᱟ᱾ ᱚᱱᱟᱛᱮ ᱱᱚᱣᱟ ᱪᱟᱞᱟᱣᱮᱱ 7ই ᱯᱷᱮᱵᱽᱨᱩᱣᱟᱨᱤ 2024 ᱱᱩᱭ ᱥᱟᱢᱤᱨᱩᱞ ᱤᱥᱞᱟᱢ ᱯᱨᱚᱛᱷᱚᱢ ᱨᱟᱡᱽᱡᱚ ᱥᱚᱵᱷᱟ ᱨᱮ ᱱᱚᱣᱟ ᱠᱟᱛᱷᱟ ᱫᱚᱭ ᱨᱟᱠᱟᱵ ᱞᱟᱜᱼᱟ ᱡᱮ ᱨᱟᱡᱽᱡᱚ ᱥᱚᱨᱠᱟᱨᱮ ᱠᱩᱞ ᱟᱠᱟᱫ ᱨᱮᱦᱚᱸ ᱪᱮᱫᱟᱜ ᱠᱮᱱᱫᱨᱚ ᱥᱚᱨᱠᱟᱨ ᱱᱚᱣᱟ ᱪᱮᱫ ᱦᱚᱸ ᱵᱟᱭ ᱪᱤᱠᱟᱹᱭᱮᱫᱟ? ᱪᱮᱫᱟᱜ ᱥᱮ ᱞᱟᱹᱭᱫᱟᱭ ᱥᱟᱱᱛᱟᱲ ᱠᱚᱣᱟᱜ ᱫᱚ ᱥᱟᱹᱨᱤ ᱫᱷᱚᱨᱚᱢ ᱟᱨ ᱮᱴᱟᱜ ᱟᱹᱫᱤᱵᱟᱹᱥᱤ ᱠᱚᱣᱟᱜ ᱫᱚ ᱥᱟᱨᱱᱟ ᱫᱷᱚᱨᱚᱢ, ᱱᱚᱣᱟ ᱵᱟᱱᱟᱨ ᱵᱤᱞ ᱜᱮ ᱯᱟᱥ ᱠᱟᱛᱮ ᱟᱞᱮ ᱞᱮ ᱠᱩᱞ ᱠᱮᱫᱟ, ᱢᱮᱱᱠᱷᱟᱱ ᱨᱟᱡᱽᱡᱚ ᱥᱚᱨᱠᱟᱨ ᱪᱮᱫᱟᱜ ᱛᱷᱤᱨ ᱠᱟᱱᱟ? ᱟᱞᱮ ᱞᱮ ᱠᱷᱚᱡᱽ ᱠᱟᱱᱟ ᱡᱷᱚᱛᱚ ᱱᱩᱠᱩ ᱟᱹᱫᱤᱵᱟᱹᱥᱤ ᱦᱚᱸ ᱟᱠᱚᱣᱟᱜ ᱫᱷᱚᱨᱚᱢ ᱨᱮᱱᱟᱜ ᱢᱤᱫᱴᱟᱝ ᱠᱳᱰ ᱠᱚ ᱧᱟᱢ ᱠᱚᱣᱟ᱾ ᱟᱫᱚ ᱚᱱᱟ ᱫᱚᱭ ᱢᱮᱱ ᱞᱟᱜᱼᱟ 7 ᱯᱷᱮᱵᱽᱨᱩᱣᱟᱨᱤ 2024᱾ ᱟᱫᱚ ᱚᱱᱟᱜᱮ ᱩᱱᱤ ᱨᱤᱯᱤᱴ ᱠᱮᱜᱼᱟᱭ ᱱᱚᱣᱟ ᱪᱟᱞᱟᱣᱮᱱ 2 ᱡᱩᱞᱟᱭ 2024, ᱡᱮ ᱪᱮᱫᱟᱜ ᱱᱤᱛ ᱦᱚᱸ ᱥᱚᱨᱠᱟᱨ ᱛᱷᱤᱨ ᱛᱷᱟᱨ ᱨᱮᱜᱮ ᱢᱮᱱᱟᱭᱟ᱾ ᱱᱟᱣᱟ ᱥᱚᱨᱠᱟᱨ 4 ᱛᱟᱹᱨᱤᱠᱷ ᱮ ᱜᱚᱴᱷᱚᱱ ᱮᱱᱟ, 4 ᱡᱩᱱ ᱱᱚᱣᱟ ᱵᱷᱟᱨᱚᱛ ᱥᱚᱨᱠᱟᱨ᱾ ᱟᱫᱚ ᱚᱱᱟ ᱯᱚᱨᱮ ᱯᱚᱨᱮ ᱜᱮ ᱱᱚᱣᱟ 2 ᱡᱩᱞᱟᱭ 2024 ᱥᱟᱢᱤᱨᱩᱞ ᱤᱥᱞᱟᱢ ᱟᱵᱟᱨ ᱟᱵᱚᱣᱟᱜ ᱥᱟᱹᱨᱤ ᱫᱷᱚᱨᱚᱢ ᱨᱮᱱᱟᱜ ᱠᱟᱛᱷᱟ ᱟᱨ ᱳᱨᱟᱸᱣ ᱢᱩᱱᱰᱟᱹ ᱞᱟᱲᱠᱟ ᱠᱚᱣᱟᱜ ᱥᱟᱨᱱᱟ ᱫᱷᱚᱨᱚᱢ ᱨᱮᱱᱟᱜ ᱠᱟᱛᱷᱟ ᱚᱱᱟ ᱟᱵᱚ ᱨᱟᱡᱽᱡᱚ ᱥᱚᱵᱷᱟ ᱨᱮ ᱨᱟᱠᱟᱵ ᱠᱮᱫᱟᱭ᱾ ᱟᱫᱚ ᱚᱱᱟᱛᱮ ᱤᱧ ᱫᱩᱧ ᱢᱮᱱᱟ, ᱥᱟᱹᱨᱤ ᱫᱷᱚᱨᱚᱢ ᱛᱮ ᱡᱟᱦᱟᱸ ᱟᱵᱚ ᱟᱱᱫᱳᱞᱚᱱ 22ᱴᱤ ᱥᱚᱝᱜᱚᱴᱷᱚᱱ ᱛᱮᱵᱚᱱ ᱪᱷᱩᱴᱟᱹᱣ ᱟᱠᱟᱱᱟ ᱮᱵᱚᱝ ᱥᱚᱨᱠᱟᱨᱟᱜ ᱫᱨᱤᱥᱴᱤ ᱫᱚᱵᱚᱱ ᱟᱠᱚᱨᱥᱚᱱ ᱟᱠᱟᱫ ᱛᱟᱭᱟ, ᱨᱟᱡᱽᱡᱚ ᱥᱚᱨᱠᱟᱨᱟᱜ ᱦᱚᱸ ᱮᱵᱚᱝ ᱨᱟᱡᱽᱡᱚ ᱥᱚᱨᱠᱟᱨ ᱢᱟᱫᱽᱫᱷᱚᱢ ᱛᱮ ᱠᱮᱱᱫᱨᱚ ᱥᱚᱨᱠᱟᱨᱟᱜ ᱦᱚᱸ᱾ ᱚᱱᱟᱛᱮ ᱱᱤᱛᱚᱜ ᱵᱷᱟᱨᱚᱛ ᱫᱤᱥᱚᱢ ᱨᱮ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱷᱚᱵᱚᱨ ᱡᱮ ᱟᱵᱚ ᱥᱟᱹᱨᱤ ᱫᱷᱚᱨᱚᱢ ᱟᱛᱮ ᱟᱨᱦᱚᱸ ᱡᱩᱫᱤ ᱢᱤᱫ ᱞᱮᱛᱟᱲ ᱟᱵᱚᱣᱟᱜ ᱞᱟᱹᱲᱦᱟᱹᱭ ᱵᱚᱱ ᱛᱚᱸᱜᱮ ᱫᱚᱦᱚ ᱠᱟᱜᱼᱟ, ᱠᱷᱩᱵ ᱞᱚᱜᱚᱱ ᱜᱮ ᱦᱚᱭᱛᱳ ᱠᱳᱰ ᱫᱚᱵᱚᱱ ᱧᱟᱢ ᱫᱟᱲᱮᱭᱟᱜᱼᱟ᱾ ᱚᱱᱟᱛᱮ ᱤᱧ ᱫᱩᱧ ᱢᱮᱱ ᱮᱫᱟ, ᱱᱚᱣᱟ ᱫᱚ ᱟᱹᱰᱤ ᱵᱷᱟᱜᱮ ᱥᱟᱸᱫᱮᱥ ᱠᱟᱱᱟ ᱡᱮ ᱛᱮᱦᱮᱧ ᱱᱚᱜᱼᱚ ᱱᱚᱝᱠᱟ 2 ᱡᱩᱞᱟᱭ ᱦᱤᱞᱳᱜ ᱱᱚᱣᱟ ᱠᱟᱛᱷᱟᱭ ᱢᱮᱱ ᱠᱮᱫᱟ ᱱᱚᱣᱟ ᱥᱟᱢᱤᱨᱩᱞ ᱤᱥᱞᱟᱢ ᱜᱚᱢᱠᱮ, ᱱᱚᱰᱮ ᱯᱚᱥᱪᱤᱢ ᱵᱟᱝᱞᱟ ᱠᱷᱚᱱ ᱛᱮ ᱡᱟᱦᱟᱸᱭ ᱨᱟᱡᱽᱡᱚ ᱥᱚᱵᱷᱟ ᱨᱤᱱᱤᱡ ᱥᱚᱫᱚᱥᱥᱚ᱾ ᱚᱱᱟᱜᱮ ᱤᱧ ᱫᱚ ᱨᱟᱹᱥᱠᱟᱹ ᱫᱩᱧ ᱥᱚᱫᱚᱨ ᱮᱫᱟ᱾ ᱟᱫᱚ ᱱᱩᱭ ᱜᱚᱢᱠᱮ ᱵᱟᱠᱷᱨᱟ ᱛᱮ ᱪᱮᱫ ᱮᱢ ᱢᱮᱱᱟ? ᱪᱮᱫᱟᱜ ᱵᱟᱝᱢᱟ ᱟᱵᱚᱨᱮᱱ ᱢᱟ ᱦᱟᱸᱜ ᱵᱟᱨ ᱦᱚᱲ ᱢᱮᱱᱟᱜ ᱠᱤᱱᱟ ᱯᱚᱥᱪᱤᱢ ᱵᱟᱝᱞᱟ ᱠᱷᱚᱱᱟᱜ, ᱱᱚᱛᱮ ᱠᱷᱚᱜᱮᱱ ᱢᱩᱨᱢᱩ ᱜᱚᱢᱠᱮ ᱢᱮᱱᱟᱭᱟ ᱟᱨ ᱱᱚᱛᱮ ᱠᱷᱮᱨᱣᱟᱞ ᱥᱚᱨᱮᱱ ᱜᱚᱢᱠᱮ ᱢᱮᱱᱟᱭᱟ᱾ ᱱᱩᱠᱤᱱ ᱵᱟᱝᱠᱤᱱ ᱨᱚᱲ ᱮᱫᱟ ᱱᱚᱣᱟ ᱠᱚ ᱤᱫᱤ ᱠᱟᱛᱮ᱾ ᱮᱴᱟᱜ ᱥᱴᱮᱴ ᱢᱟ ᱦᱟᱸᱜ ᱠᱚ ᱮᱴᱟᱜ ᱨᱚᱠᱚᱢ ᱠᱚ ᱨᱚᱲᱮᱫ, ᱟᱵᱚᱨᱮᱱ ᱥᱟᱱᱛᱟᱲ ᱠᱚ ᱡᱟᱦᱟᱸᱭ ᱮᱢᱯᱤ ᱠᱚ ᱢᱮᱱᱟᱜ ᱠᱚᱣᱟ, ᱱᱩᱠᱩ ᱵᱟᱝ ᱠᱚ ᱨᱚᱲ ᱮᱫᱟ, ᱪᱮᱫ ᱮᱢ ᱢᱮᱱᱟ? ᱱᱩᱠᱤᱱ ᱵᱟᱹᱠᱤᱱ ᱨᱚᱲ ᱮᱫᱟ᱾ ᱤᱧ ᱫᱚ ᱱᱚᱰᱮ ᱫᱚᱧ ᱢᱮᱱᱟ, ᱟᱵᱚᱨᱮᱱ ᱠᱚ ᱛᱟᱦᱞᱮ ᱫᱤᱥᱚᱢ ᱯᱷᱩᱨᱜᱟᱹᱞ ᱯᱚᱨᱮ ᱠᱷᱚᱱ ᱜᱮ ᱡᱟᱦᱟᱸᱭ ᱢᱟᱱᱮ ᱞᱳ ᱦᱟᱹᱴᱤᱧ ᱫᱟᱠᱟ ᱠᱚ ᱡᱚᱢ ᱯᱟᱹᱨᱠᱟᱹᱣ ᱟᱠᱟᱱ ᱛᱟᱵᱚᱱᱟ, ᱢᱟᱱᱮ ᱱᱚᱜᱼᱚ ᱱᱚᱝᱠᱟᱱ ᱨᱤᱡᱟᱨᱵᱷ ᱠᱳᱴᱟ ᱠᱷᱚᱱ ᱠᱚ ᱵᱚᱞᱚ ᱟᱠᱟᱱ ᱛᱟᱵᱚᱱᱟ, ᱪᱮᱫᱟᱜ ᱪᱚ ᱱᱟᱜ ᱠᱷᱟᱡ ᱩᱱᱠᱩ ᱠᱮᱴᱮᱡ ᱥᱟᱺᱦᱤᱡ ᱥᱟᱦᱚᱥ ᱟᱛᱮ ᱪᱮᱫ ᱪᱚ ᱵᱟᱝ ᱠᱚ ᱞᱟᱹᱭ ᱥᱚᱫᱚᱨ ᱫᱟᱲᱮᱭᱟᱜ ᱠᱟᱱᱟ᱾ ᱛᱚ ᱱᱚᱰᱮ ᱠᱷᱚᱜᱮᱱ ᱢᱩᱨᱢᱩ ᱫᱚ ᱟᱨᱦᱚᱸ ᱟᱱᱨᱤᱡᱟᱨᱵᱷ ᱥᱤᱴ ᱠᱷᱚᱱ ᱜᱮ ᱫᱟᱲᱮ ᱠᱟᱱᱟᱭ᱾ ᱟᱫᱚ ᱟᱞᱮ ᱞᱮ ᱟᱥᱚᱜ ᱠᱟᱱᱟ ᱱᱤᱛᱚᱜ ᱚᱱᱛᱚᱛᱚ ᱠᱷᱚᱜᱮᱱ ᱢᱩᱨᱢᱩ ᱦᱚᱸ ᱠᱮᱱᱫᱨᱚ ᱨᱤᱱᱤᱡ ᱥᱟᱥᱚᱠ ᱫᱚᱞ ᱨᱤᱱᱤᱡ ᱥᱚᱫᱚᱥᱥᱚ ᱠᱟᱱᱟᱭ, ᱟᱨ ᱠᱷᱮᱨᱣᱟᱞ ᱥᱚᱨᱮᱱ ᱯᱚᱥᱪᱤᱢ ᱵᱟᱝᱞᱟ ᱥᱟᱥᱚᱠ ᱫᱚᱞ ᱨᱤᱱᱤᱡ ᱮᱵᱚᱝ ᱠᱮᱱᱫᱨᱚ ᱨᱮᱫᱚ ᱵᱤᱨᱳᱫᱷᱤ ᱫᱚᱞ ᱠᱟᱱᱟ ᱠᱚ᱾ ᱛᱚ ᱱᱩᱠᱤᱱ ᱡᱮᱦᱮᱛᱩ ᱵᱟᱱᱟᱨ ᱜᱮ ᱥᱟᱹᱨᱤ ᱫᱷᱚᱨᱚᱢ ᱨᱮᱱ ᱦᱚᱲ ᱠᱟᱱᱟ ᱠᱤᱱ, ᱟᱞᱮ ᱞᱮ ᱟᱥᱚᱜ ᱠᱟᱱᱟ ᱚᱱᱛᱚᱛᱚ ᱱᱩᱠᱤᱱ ᱚᱸᱰᱮ ᱠᱤᱱ ᱞᱟᱹᱭᱟ᱾ ᱪᱮᱫᱟᱜ ᱥᱮ ᱥᱟᱢᱤᱨᱩᱞ ᱤᱥᱞᱟᱢ ᱮᱴᱟᱜ ᱫᱷᱚᱨᱚᱢ ᱨᱤᱱᱤᱡ ᱦᱚᱲ ᱦᱚᱲ ᱠᱟᱛᱮ ᱨᱮᱦᱚᱸ ᱥᱟᱱᱛᱟᱲᱟᱜ ᱫᱷᱚᱨᱚᱢ ᱤᱫᱤ ᱠᱟᱛᱮ ᱡᱩᱫᱤ ᱨᱚᱲ ᱫᱟᱲᱮᱭᱟᱜ ᱠᱟᱱᱟᱭ, ᱛᱟᱦᱚᱞᱮ ᱡᱟᱦᱟᱸᱭ ᱥᱟᱱᱛᱟᱲ, ᱡᱟᱦᱟᱸᱭ ᱪᱷᱟᱹᱴᱭᱟᱹᱨ ᱦᱩᱭ ᱟᱠᱟᱱ ᱛᱟᱹᱠᱤᱱᱟ ᱥᱟᱹᱨᱤ ᱫᱷᱚᱨᱚᱢᱟᱜ ᱟᱹᱨᱤ ᱞᱮᱠᱟᱛᱮ, ᱡᱟᱦᱟᱸᱭ ᱜᱚᱲᱚᱢ ᱦᱟᱲᱟᱢ ᱧᱩᱛᱩᱢ ᱠᱤᱱ ᱧᱟᱢ ᱟᱠᱟᱫᱟ ᱥᱟᱹᱨᱤ ᱫᱷᱚᱨᱚᱢᱟᱜ ᱟᱹᱨᱤ ᱞᱮᱠᱟᱛᱮ, ᱩᱱᱠᱤᱱᱟᱜ ᱢᱚᱪᱟ ᱠᱷᱚᱱ ᱦᱚᱸ ᱡᱟᱹᱱᱤᱡ ᱱᱟᱜ ᱠᱷᱟᱡ ᱞᱳᱠᱥᱚᱵᱷᱟ ᱨᱮᱵᱚᱱ ᱟᱸᱡᱚᱢ ᱜᱮᱭᱟ, ᱱᱚᱣᱟ ᱟᱞᱮᱭᱟᱜ ᱯᱟᱹᱛᱭᱟᱹᱣ ᱢᱮᱱᱟᱜᱼᱟ᱾ ᱪᱮᱫᱟᱜ ᱥᱮ ᱱᱮᱥ ᱱᱚᱣᱟ ᱡᱤᱱᱤᱥ ᱟᱵᱚ ᱵᱚᱱ ᱞᱚᱠᱠᱷᱚᱭᱮᱫᱟ, ᱵᱷᱟᱨᱚᱛ ᱫᱤᱥᱚᱢ ᱨᱮ ᱱᱚᱣᱟ ᱥᱟᱹᱨᱤ ᱫᱷᱚᱨᱚᱢ ᱨᱮᱱᱟᱜ ᱟᱱᱫᱳᱞᱚᱱ ᱟᱹᱰᱤ ᱡᱟᱹᱥᱛᱤ ᱧᱚᱜ ᱵᱚᱱ ᱮᱦᱚᱵ ᱟᱠᱟᱫ ᱠᱷᱟᱹᱛᱤᱨ ᱛᱮ ᱱᱮᱥ ᱧᱮᱞ ᱛᱟᱵᱚᱱ ᱯᱮ, ᱫᱤᱥᱚᱢ ᱯᱷᱩᱨᱜᱟᱹᱞ ᱠᱟᱛᱮ 76 ᱵᱚᱪᱷᱚᱨ ᱯᱚᱨᱮ ᱥᱤᱫᱩ ᱠᱟᱹᱱᱩᱣᱟᱜ ᱚᱱᱟ 30 ᱡᱩᱱ ᱡᱟᱦᱟᱸ ᱦᱩᱞ ᱠᱤᱱ ᱮᱦᱚᱵ ᱞᱮᱫᱟ, ᱚᱱᱟ ᱦᱩᱞ ᱤᱫᱤ ᱠᱟᱛᱮ ᱵᱷᱟᱨᱚᱛ ᱨᱤᱱ ᱨᱟᱥᱴᱨᱚᱯᱚᱛᱤ ᱦᱚᱸ ᱚᱱᱟ ᱥᱩᱵᱮᱪᱪᱷᱟᱭ ᱪᱟᱞ ᱟᱠᱟᱫᱼᱟ, ᱵᱷᱟᱨᱚᱛ ᱨᱤᱱ ᱯᱨᱚᱫᱷᱟᱱ ᱢᱚᱱᱛᱨᱤ ᱦᱚᱸ ᱥᱩᱵᱮᱪᱪᱷᱟᱭ ᱪᱟᱞ ᱟᱠᱟᱫᱼᱟ, ᱮᱵᱚᱝ ᱯᱚᱥᱪᱤᱢ ᱵᱟᱝᱞᱟ ᱨᱤᱱ ᱢᱩᱠᱠᱷᱚ ᱢᱚᱱᱛᱨᱤ ᱦᱚᱸ ᱥᱩᱵᱮᱪᱪᱷᱟᱭ ᱪᱟᱞ ᱟᱠᱟᱫ ᱵᱚᱱᱟ, ᱮᱵᱚᱝ ᱡᱷᱚᱛᱚ ᱦᱚᱲ ᱜᱮ ᱚᱞ ᱪᱤᱠᱤ ᱛᱮ ᱚᱞ ᱠᱟᱛᱮ ᱠᱚ ᱢᱮᱱ ᱟᱠᱟᱫᱟ, ᱮᱵᱚᱝ ᱫᱤᱥᱚᱢ ᱦᱚᱲ ᱴᱷᱮᱱ ᱠᱚ ᱞᱟᱹᱭ ᱟᱠᱟᱫᱟ ᱡᱮ ᱥᱤᱫᱩ ᱠᱟᱹᱱᱩᱣᱟᱜ ᱡᱟᱦᱟᱸ ᱞᱟᱹᱲᱦᱟᱹᱭ, ᱡᱟᱦᱟᱸ ᱥᱟᱱᱛᱟᱲ ᱵᱤᱫᱽᱨᱳᱦᱚ ᱠᱚ ᱞᱟᱹᱭ, ᱥᱟᱱᱛᱟᱲ ᱦᱩᱞ, ᱱᱚᱣᱟ ᱫᱚ ᱵᱷᱟᱨᱚᱛ ᱫᱤᱥᱚᱢ ᱨᱮᱱᱟᱜ ᱯᱳᱭᱞᱳ ᱯᱷᱩᱨᱜᱟᱹᱞ ᱞᱟᱹᱲᱦᱟᱹᱭ ᱠᱟᱱᱟ᱾ ᱚᱱᱛᱚᱛᱚ ᱤᱛᱤᱦᱟᱥ ᱨᱮ, ᱯᱟᱴᱷᱭᱚ ᱥᱩᱪᱤ ᱨᱮ ᱵᱷᱟᱨᱚᱛ ᱫᱤᱥᱚᱢ ᱨᱮᱱᱟᱜ ᱯᱷᱟᱥᱴ ᱯᱷᱨᱤᱰᱚᱢ ᱥᱴᱨᱟᱜᱟᱞ ᱢᱮᱱᱛᱮ ᱮᱠᱷᱚᱱᱳ ᱥᱟᱱᱛᱟᱲ ᱦᱩᱞ ᱥᱤᱠᱨᱤᱛᱤ ᱵᱟᱭ ᱧᱟᱢ ᱟᱠᱟᱫ ᱨᱮᱦᱚᱸ, ᱛᱮᱦᱮᱧ ᱫᱤᱥᱚᱢ ᱜᱚᱢᱠᱮ ᱠᱚ ᱱᱚᱣᱟ ᱠᱟᱛᱷᱟ ᱠᱚ ᱢᱮᱱ ᱮᱫᱟ, ᱱᱚᱣᱟ ᱫᱚ ᱨᱟᱹᱥᱠᱟᱹ ᱜᱮ ᱵᱩᱡᱷᱟᱹᱜ ᱠᱟᱱᱟ᱾ ᱡᱟᱦᱟᱸ ᱫᱚ ᱥᱮᱢᱞᱮᱫ ᱠᱷᱚᱱ ᱮᱵᱚᱝ ᱥᱟᱹᱨᱤ ᱫᱷᱚᱨᱚᱢ ᱠᱳᱰ ᱠᱚᱢᱤᱴᱤ ᱠᱷᱚᱱ ᱱᱚᱣᱟ ᱰᱤᱢᱟᱱᱰ ᱫᱚ ᱢᱮᱱᱟᱜ ᱟᱱ ᱜᱮᱭᱟ ᱡᱮ ᱥᱟᱱᱛᱟᱲ ᱦᱩᱞ ᱨᱮᱱᱟᱜ ᱥᱤᱞᱮᱵᱟᱥ ᱠᱚᱦᱚᱸ ᱡᱟᱛᱮ ᱯᱟᱲᱦᱟᱣ ᱠᱚᱣᱟ ᱠᱚ ᱥᱠᱩᱞ ᱠᱷᱚᱱ ᱠᱚᱞᱮᱡᱽ, ᱵᱤᱥᱥᱚᱵᱤᱫᱽᱫᱟᱞᱚᱭ ᱦᱟᱹᱵᱤᱡ᱾ ᱟᱫᱚ ᱚᱱᱟᱛᱮ ᱥᱟᱹᱨᱤ ᱫᱷᱚᱨᱚᱢ ᱟᱛᱮ ᱟᱱᱫᱳᱞᱚᱱ ᱨᱮ ᱟᱬᱜᱚ ᱠᱟᱛᱮ ᱥᱤᱫᱩ ᱠᱟᱹᱱᱩ ᱦᱚᱸ ᱡᱮ ᱥᱟᱹᱨᱤ ᱫᱷᱚᱨᱚᱢ ᱨᱮᱱᱟᱜ ᱫᱟᱲᱮ ᱛᱮᱜᱮ ᱛᱮᱦᱮᱧ ᱩᱱ ᱢᱟᱨᱟᱝ ᱠᱤᱱ ᱟᱱᱫᱳᱞᱚᱱ ᱞᱮᱫᱟ, ᱚᱱᱟ ᱫᱚᱵᱚᱱ ᱵᱟᱲᱟᱭ ᱧᱟᱢ ᱮᱫᱟ᱾ ᱱᱚᱜᱼᱚᱭ ᱡᱮ ᱵᱷᱟᱜᱽᱱᱟᱰᱤ ᱨᱮ 10,000 ᱠᱷᱚᱱ ᱦᱚᱸ ᱵᱮᱥᱤ ᱦᱚᱲ ᱠᱤᱱ ᱡᱟᱣᱨᱟ ᱞᱮᱫ ᱠᱚᱣᱟ, ᱩᱱ ᱛᱚ ᱯᱷᱳᱱ ᱠᱚᱫᱚ ᱵᱟᱝ ᱛᱟᱦᱮᱸ ᱠᱟᱱᱟ, ᱠᱷᱚᱵᱚᱨ ᱠᱟᱜᱚᱡᱽ ᱦᱚᱸ ᱩᱱᱟᱹᱜ ᱵᱟᱝ ᱛᱟᱦᱮᱸ ᱠᱟᱱᱟ᱾ ᱩᱱᱠᱤᱱ ᱠᱤᱱᱛᱩ ᱚᱱᱟ ᱥᱟᱹᱨᱤ ᱫᱷᱚᱨᱚᱢ ᱟᱹᱨᱤ ᱞᱮᱠᱟᱛᱮ ᱡᱚᱠᱷᱚᱱ ᱥᱟᱶᱛᱟ ᱢᱩᱦᱤᱢ ᱨᱮ ᱯᱟᱲᱟᱜᱼᱟᱭ, ᱩᱱ ᱥᱚᱢᱚᱭ ᱟᱵᱚ ᱥᱟᱨᱡᱚᱢ ᱵᱚᱱ ᱜᱤᱨᱟᱹᱭᱟ᱾ ᱩᱱᱠᱤᱱ ᱦᱚᱸ ᱚᱱᱠᱟ ᱥᱟᱨᱡᱚᱢ ᱜᱤᱨᱟᱹ ᱜᱮ ᱜᱚᱴᱟ ᱠᱤᱱ ᱟᱥᱮᱱ ᱞᱮᱫ ᱛᱮ ᱵᱷᱟᱜᱽᱱᱟᱰᱤ ᱨᱮ ᱢᱤᱫᱩᱱ ᱫᱚᱠᱤᱱ ᱦᱚᱦᱚ ᱞᱟᱜᱼᱟ᱾ ᱚᱸᱰᱮ 10,000 ᱠᱷᱚᱱ ᱵᱮᱥᱤ ᱥᱟᱱᱛᱟᱲ ᱠᱚ ᱦᱮᱡ ᱞᱮᱱᱟ᱾ ᱛᱟᱦᱞᱮ ᱱᱚᱜᱼᱚᱭ ᱡᱮ ᱫᱷᱚᱨᱚᱢ ᱨᱮᱱᱟᱜ ᱞᱟᱹᱲᱦᱟᱹᱭ ᱞᱮᱠᱟᱛᱮ ᱚᱱᱟ ᱠᱤᱱ ᱤᱭᱟᱹ ᱞᱟᱜᱼᱟ, ᱮᱵᱚᱝ ᱱᱚᱣᱟ ᱠᱟᱛᱷᱟ ᱠᱤᱱ ᱞᱟᱹᱭ ᱞᱮᱫᱟ, ᱟᱵᱚ ᱥᱟᱹᱨᱤ ᱫᱷᱚᱨᱚᱢ ᱟᱹᱨᱤ ᱞᱮᱠᱟᱛᱮ ᱱᱟᱹᱨ ᱛᱚᱯᱟ ᱵᱷᱤᱴᱟᱹ ᱡᱟᱦᱟᱸ ᱵᱚᱱ ᱢᱮᱱᱫᱟ, ᱜᱤᱫᱽᱨᱟᱹ ᱡᱟᱱᱟᱢ ᱠᱟᱛᱮ ᱡᱚᱛᱚ ᱫᱤᱱ ᱵᱟᱝ ᱵᱩᱠᱟᱹ ᱧᱩᱨᱦᱟᱹᱜ ᱠᱟᱱ ᱛᱟᱭ, ᱩᱱᱫᱤᱱ ᱩᱰᱤᱥᱟ ᱵᱚᱦᱚᱜ ᱥᱮᱫ ᱨᱮᱵᱚᱱ ᱫᱚᱦᱚ ᱠᱟᱜᱼᱟ᱾ ᱟᱫᱚ ᱚᱱᱟ ᱵᱩᱠᱟᱹ ᱟᱫᱚ ᱠᱚ ᱛᱚᱯᱟᱭᱟ, ᱡᱟᱦᱟᱸ ᱜᱤᱫᱽᱨᱟᱹ ᱡᱟᱦᱟᱸ ᱴᱷᱮᱱ ᱵᱷᱤᱴᱟᱹ ᱨᱮ ᱡᱟᱱᱟᱢ ᱟᱠᱟᱱᱟᱭ, ᱟᱫᱚ ᱚᱱᱟ ᱱᱟᱹᱨ ᱛᱚᱯᱟ ᱵᱷᱤᱴᱟᱹ, ᱛᱟᱦᱞᱮ ᱚᱱᱟ ᱦᱚᱸ ᱫᱷᱚᱨᱚᱢ ᱥᱟᱶ ᱡᱚᱯᱲᱟᱣ ᱢᱮᱱᱟᱜᱼᱟ᱾ ᱚᱱᱟᱛᱮ ᱥᱟᱹᱨᱤ ᱫᱷᱚᱨᱚᱢ ᱟᱛᱮ ᱡᱟᱦᱟᱸ ᱞᱟᱹᱲᱦᱟᱹᱭ ᱵᱚᱱ ᱮᱦᱚᱵ ᱟᱠᱟᱫᱟ, ᱚᱱᱟ ᱥᱟᱱᱛᱟᱲ ᱦᱩᱞ ᱨᱮᱦᱚᱸ ᱚᱱᱟ ᱨᱮᱱᱟᱜ ᱚᱨᱥᱚᱝ ᱢᱮᱱᱟᱜᱼᱟ᱾ ᱛᱮᱦᱮᱧ ᱫᱤᱥᱚᱢ ᱜᱚᱢᱠᱮ ᱠᱚ ᱥᱟᱱᱛᱟᱲ ᱦᱩᱞ ᱨᱮᱱᱟᱜ ᱥᱩᱵᱮᱪᱪᱷᱟ ᱮᱢ ᱛᱟᱞᱟᱛᱮ ᱟᱵᱚᱣᱟᱜ ᱥᱟᱹᱨᱤ ᱫᱷᱚᱨᱚᱢ ᱜᱮ ᱥᱤᱠᱨᱤᱛᱤ ᱠᱚ ᱮᱢᱟᱜ ᱠᱟᱱᱟ᱾ ᱟᱫᱚ ᱠᱷᱟᱹᱞᱤ ᱟᱵᱚᱣᱟᱜ ᱢᱤᱫᱴᱟᱝ ᱠᱳᱰ ᱫᱚᱨᱠᱟᱨ, ᱚᱱᱟᱜᱮ ᱟᱥ ᱦᱩᱭᱩᱜ ᱠᱟᱱᱟ᱾ ᱨᱟᱡᱽᱡᱚ ᱥᱚᱨᱠᱟᱨ ᱟᱨᱦᱚᱸ ᱚᱱᱠᱟ ᱪᱟᱯ ᱮ ᱥᱨᱤᱥᱴᱤᱭᱟ᱾ ᱟᱵᱚᱨᱮᱱ ᱦᱚᱸ ᱥᱟᱱᱛᱟᱲ MLA ᱠᱚ, MP ᱠᱚ ᱱᱚᱣᱟ ᱤᱫᱤ ᱠᱟᱛᱮ ᱵᱤᱫᱷᱟᱱ ᱥᱚᱵᱷᱟ ᱨᱮ, ᱞᱳᱠ ᱥᱚᱵᱷᱟ ᱨᱮ ᱟᱨᱦᱚᱸ ᱠᱮᱴᱮᱡ ᱥᱟᱺᱦᱤᱡ ᱪᱟᱨᱪᱟᱣ ᱠᱟᱛᱮ ᱱᱚᱣᱟ ᱠᱟᱛᱷᱟ ᱠᱚ ᱞᱟᱹᱭᱟ᱾ ᱱᱚᱣᱟ ᱠᱟᱛᱷᱟ ᱞᱟᱹᱭ ᱨᱮᱫᱚ ᱠᱳᱱᱳ ᱪᱮᱫ ᱦᱚᱸᱛᱚ ᱵᱟᱝ ᱵᱟᱹᱲᱤᱡᱚᱜᱼᱟ᱾ ᱱᱚᱣᱟ ᱜᱮ ᱟᱞᱮᱭᱟᱜ ᱫᱚ ᱯᱟᱹᱛᱭᱟᱹᱣ ᱢᱮᱱᱟᱜᱼᱟ, ᱡᱮᱦᱮᱛᱩ ᱟᱞᱮ ᱫᱚ ᱟᱱᱫᱳᱞᱚᱱ ᱨᱮ ᱢᱮᱱᱟᱜ ᱞᱮᱭᱟ᱾ ᱟᱨ ᱤᱧ ᱫᱚ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱠᱚᱱᱵᱷᱮᱱᱟᱨ ᱞᱮᱠᱟᱛᱮ ᱮᱴᱟᱜ ᱠᱚᱱᱵᱷᱮᱱᱟᱨ ᱠᱚᱦᱚᱸᱧ ᱢᱮᱛᱟ ᱠᱚᱣᱟ, ᱟᱨᱦᱚᱸ ᱡᱟᱹᱥᱛᱤ ᱫᱮᱱ ᱵᱚᱱ ᱢᱤᱴᱤᱝᱟ ᱟᱨ ᱟᱱᱫᱳᱞᱚᱱ ᱫᱚᱵᱚᱱ ᱛᱚᱸᱜᱮ ᱤᱫᱤᱭᱟ᱾ ᱪᱮᱫᱟᱜ ᱥᱮ 27 ᱡᱟᱱᱩᱣᱟᱨᱤ ᱱᱚᱣᱟ 2024 ᱫᱤᱞᱞᱤ ᱫᱷᱟᱹᱨᱤᱡ ᱥᱮᱴᱮᱨ ᱦᱩᱭ ᱞᱮᱱᱟ ᱢᱤᱪᱷᱤᱞ ᱟᱛᱮ᱾ ᱛᱮᱦᱮᱧ ᱟᱨᱦᱚᱸ ᱫᱤᱞᱞᱤ ᱪᱟᱞᱟᱜ ᱨᱮᱱᱟᱜ ᱢᱤᱫᱴᱟᱝ ᱩᱭᱦᱟᱹᱨ ᱵᱷᱟᱵᱽᱱᱟ ᱦᱩᱭᱩᱜ ᱠᱟᱱᱟ᱾ ᱱᱚᱣᱟ ᱥᱟᱢᱤᱨᱩᱞ ᱤᱥᱞᱟᱢ ᱜᱚᱢᱠᱮ ᱡᱚᱠᱷᱚᱱᱮ ᱞᱟᱹᱭ ᱠᱮᱫᱟ ᱱᱚᱰᱮ ᱨᱟᱡᱽᱡᱚ ᱥᱚᱵᱷᱟ ᱨᱮ, ᱚᱱᱟ ᱛᱚᱸᱜᱮ ᱦᱚᱸ ᱫᱚᱦᱚ ᱦᱩᱭᱩᱜ ᱛᱟᱵᱚᱱᱟ᱾ ᱛᱮᱦᱮᱧ ᱜᱚᱴᱟ ᱵᱷᱟᱨᱚᱛ ᱫᱤᱥᱚᱢ ᱨᱮ ᱥᱟᱹᱨᱤ ᱫᱷᱚᱨᱚᱢ ᱟᱛᱮ ᱥᱟᱱᱛᱟᱲ ᱜᱮ ᱮᱠᱢᱟᱛᱨᱚ ᱟᱹᱫᱤᱵᱟᱹᱥᱤ ᱠᱟᱱᱟ ᱠᱚ, ᱡᱟᱦᱟᱸᱭ ᱫᱚ ᱟᱯᱱᱟᱨᱟᱜ ᱫᱷᱚᱨᱚᱢ ᱨᱮᱱᱟᱜ ᱡᱷᱚᱛᱚ ᱛᱮᱫ ᱜᱮ ᱱᱤᱛ ᱦᱚᱸ ᱵᱟᱧᱪᱟᱣ ᱵᱚᱱ ᱫᱚᱦᱚ ᱟᱠᱟᱫᱟ᱾ ᱮᱵᱚᱝ ᱱᱚᱣᱟ ᱥᱮᱫ ᱠᱚᱭᱚᱜ ᱠᱟᱛᱮ ᱜᱮ ᱤᱧ ᱫᱩᱧ ᱞᱟᱹᱭᱟ, ᱮᱴᱟᱜ ᱟᱹᱫᱤᱵᱟᱹᱥᱤ ᱠᱚᱦᱚᱸ ᱟᱯᱟᱱ ᱟᱹᱯᱤᱱᱟᱜ ᱫᱷᱚᱨᱚᱢ ᱵᱟᱧᱪᱟᱣ ᱯᱮ᱾ ᱯᱟᱹᱨᱥᱤ, ᱞᱟᱠᱪᱟᱨ, ᱫᱷᱚᱨᱚᱢ ᱵᱟᱢ ᱵᱟᱧᱪᱟᱣ ᱞᱮᱠᱷᱟᱱ ᱟᱯᱱᱟᱨᱟᱜ ᱪᱤᱱᱦᱟᱹᱯ ᱵᱟᱝ ᱵᱟᱧᱪᱟᱜᱼᱟ᱾ ᱚᱱᱟᱛᱮ ᱟᱯᱱᱟᱨᱟᱜ ᱩᱯᱨᱩᱢ, ᱟᱯᱱᱟᱨᱟᱜ ᱪᱤᱱᱦᱟᱹᱯ ᱵᱟᱧᱪᱟᱣ ᱞᱟᱹᱜᱤᱫ ᱛᱮᱜᱮ ᱱᱚᱣᱟ ᱞᱟᱹᱠᱛᱤ ᱢᱮᱱᱟᱜᱼᱟ᱾ ᱛᱚᱵᱮᱱᱟ ᱵᱷᱟᱨᱚᱛ ᱫᱤᱥᱚᱢ ᱨᱮ ᱟᱵᱚ ᱫᱚ ᱥᱟᱹᱨᱤ ᱩᱛᱟᱹᱨ ᱯᱷᱩᱨᱜᱟᱹᱞ ᱫᱚᱵᱚᱱ ᱪᱮᱯᱮᱡ ᱫᱟᱲᱮᱭᱟᱜᱼᱟ᱾ ᱡᱟᱦᱟᱸ ᱯᱷᱨᱤᱰᱚᱢ ᱚᱯᱷ ᱥᱯᱤᱪ ᱢᱮᱱᱟᱜ ᱛᱟᱵᱚᱱᱟ, ᱚᱱᱠᱟᱜᱮ liberty of thought, expression, faith, belief and worship, ᱱᱚᱣᱟ ᱠᱚ ᱟᱵᱚ ᱵᱚᱱ ᱧᱟᱢ ᱫᱟᱲᱮᱭᱟᱜᱼᱟ ᱥᱚᱝᱵᱤᱫᱷᱟᱱ ᱨᱮᱱᱟᱜ ᱟᱨᱴᱤᱠᱮᱞ 25, 26, 27, 28 ᱞᱮᱠᱟᱛᱮ ᱫᱷᱚᱨᱚᱢ ᱨᱮᱱᱟᱜ ᱟᱹᱭᱫᱟᱹᱨ᱾ ᱱᱚᱣᱟ ᱜᱮ ᱤᱧᱟᱹᱜ ᱠᱟᱛᱷᱟ ᱫᱚ᱾ ᱱᱩᱠᱤᱱ ᱡᱟᱦᱟᱸ ᱛᱮᱠᱤᱱ ᱨᱚᱲ ᱢᱟ, ᱠᱷᱚᱜᱮᱱ ᱢᱩᱨᱢᱩ ᱟᱨ ᱠᱷᱮᱨᱣᱟᱞ ᱥᱚᱨᱮᱱ, ᱛᱟᱦᱞᱮ ᱱᱩᱠᱤᱱ ᱠᱤ ᱡᱟᱦᱟᱸ ᱞᱮᱠᱟ ᱩᱱᱠᱤᱱ ᱥᱟᱝ ᱯᱮ ᱡᱳᱜᱟᱡᱳᱜᱽ ᱫᱟ ᱥᱮ ᱪᱤᱴᱷᱤ ᱪᱚᱴᱷᱟᱣ ᱟᱹᱠᱤᱱ ᱠᱟᱱᱟ ᱯᱮ? ᱪᱤᱴᱷᱤ ᱟᱹᱞᱤᱧ, ᱦᱮᱸ, ᱩᱱᱠᱤᱱ ᱪᱤᱴᱷᱤ ᱫᱚ ᱟᱹᱣᱨᱤ ᱞᱮ ᱠᱩᱞᱟ, ᱛᱚᱵᱮ ᱠᱷᱩᱵ ᱛᱟᱲᱟᱛᱟᱲᱤ ᱜᱮ ᱛᱮᱦᱮᱧ ᱜᱟᱯᱟ ᱜᱮᱞᱮ ᱢᱮᱞ ᱟᱹᱠᱤᱱ ᱠᱟᱱᱟ ᱪᱤᱴᱷᱤ ᱫᱚ, ᱚᱱᱟ ᱯᱨᱚᱥᱛᱩᱛᱤ ᱫᱚ ᱪᱟᱞᱟᱜ ᱠᱟᱱᱟ᱾ ᱪᱤᱴᱷᱤ ᱦᱚᱸᱞᱮ ᱠᱩᱞ ᱟᱹᱠᱤᱱᱟ ᱮᱵᱚᱝ ᱱᱚᱣᱟ ᱥᱟᱵ ᱫᱚᱦᱚ ᱠᱟᱛᱮ ᱟᱨᱦᱚᱸ ᱞᱳᱠᱥᱚᱵᱷᱟ ᱨᱮ ᱞᱟᱹᱭ ᱢᱟ, ᱱᱚᱣᱟ ᱢᱟ ᱨᱟᱡᱽᱡᱚᱥᱚᱵᱷᱟ ᱨᱮ ᱞᱟᱹᱭ ᱠᱟᱫᱟ, ᱞᱳᱠᱥᱚᱵᱷᱟ ᱨᱮ ᱦᱩᱭᱩᱜ ᱢᱟ, ᱮᱵᱚᱝ ᱟᱞᱮ ᱫᱚ Registrar General and Census Commissioner ᱴᱷᱮᱱ ᱦᱚᱸ ᱪᱤᱴᱷᱤ ᱫᱚ ᱱᱟᱜ ᱠᱷᱟᱡ, ᱡᱮᱦᱮᱛᱩ ᱤᱧ ᱠᱚᱱᱵᱷᱮᱱᱟᱨ ᱠᱟᱹᱱᱟᱹᱧ, ᱚᱱᱟ ᱠᱚᱫᱚᱧ ᱛᱮᱭᱟᱨ ᱠᱟᱛᱮᱧ ᱠᱩᱞ ᱮᱫᱟ᱾ ᱟᱫᱚ ᱳᱭᱮᱵᱤᱱᱟᱨ ᱦᱚᱸᱞᱮ ᱠᱚᱨᱟᱣ ᱮᱫᱟ ᱮᱵᱚᱝ ᱪᱤᱴᱷᱤ ᱠᱚ ᱠᱩᱞ ᱵᱟᱲᱟ ᱠᱟᱛᱮ ᱮᱵᱚᱝ ᱵᱷᱟᱨᱚᱛ ᱥᱚᱨᱠᱟᱨᱟᱜ ᱡᱷᱚᱛᱚ ᱡᱟᱭᱜᱟ ᱨᱮᱜᱮ ᱪᱤᱴᱷᱤ ᱫᱚ ᱱᱟᱜ ᱠᱷᱟᱡ ᱞᱮ ᱠᱩᱞ ᱮᱫᱟ᱾ ᱱᱚᱣᱟ ᱞᱮ ᱠᱩᱞ ᱫᱚᱲᱦᱟ ᱟᱠᱚ ᱠᱟᱱᱟ᱾ ᱞᱟᱦᱟ ᱦᱚᱸᱞᱮ ᱠᱩᱞ ᱟᱠᱟᱫᱟ ᱟᱹᱰᱤ ᱫᱷᱟᱣ ᱛᱮᱜᱮ, ᱱᱤᱛᱚᱜ ᱟᱨᱦᱚᱸ ᱥᱚᱨᱟᱥᱴᱨᱚ ᱢᱚᱱᱛᱨᱤ ᱴᱷᱮᱱ ᱠᱩᱞ ᱦᱩᱭᱩᱜᱼᱟ, ᱯᱨᱚᱫᱷᱟᱱ ᱢᱚᱱᱛᱨᱤ ᱴᱷᱮᱱ ᱠᱩᱞ ᱦᱩᱭᱩᱜᱼᱟ, Ministry of Cultural Affairs, Ministry of Tribal Affairs, ᱚᱸᱰᱮ ᱦᱚᱸ ᱠᱩᱞ ᱦᱩᱭᱩᱜᱼᱟ, ᱥᱚᱝᱥᱚᱫᱤᱭᱚ ᱵᱤᱥᱚᱭᱚᱠ ᱢᱚᱱᱛᱨᱤ ᱴᱷᱮᱱ ᱦᱚᱸ ᱠᱩᱞ ᱦᱩᱭᱩᱜᱼᱟ, ᱮᱵᱚᱝ ᱟᱵᱚᱨᱮᱱ ᱱᱩᱠᱩ ᱴᱨᱟᱭᱵᱮᱞ ᱮᱢᱯᱤ ᱡᱟᱦᱟᱸᱭ ᱢᱮᱱᱟᱜ ᱠᱚᱣᱟ, ᱥᱟᱱᱛᱟᱲ ᱮᱢᱯᱤ ᱵᱤᱥᱮᱥ ᱠᱟᱭᱛᱮ, ᱱᱩᱠᱩ ᱴᱷᱮᱱ ᱦᱚᱸ ᱱᱚᱣᱟ ᱞᱮᱠᱟ ᱪᱤᱴᱷᱤ ᱫᱚᱞᱮ ᱵᱷᱮᱡᱟᱭᱮᱫᱟ᱾ ᱱᱚᱣᱟ ᱠᱚᱫᱚᱞᱮ ᱩᱭᱦᱟᱹᱨ ᱵᱷᱟᱵᱽᱱᱟ ᱟᱠᱟᱫᱟ᱾ ᱮᱵᱚᱝ ᱥᱟᱶ ᱥᱟᱶᱛᱮ ᱡᱮᱞᱟ ᱯᱚᱨᱡᱟᱭ ᱨᱮ, ᱨᱟᱡᱽᱡᱚ ᱯᱚᱨᱡᱟᱭ ᱨᱮ ᱟᱵᱚ ᱢᱤᱴᱤᱝ ᱠᱟᱛᱮ ᱦᱚᱲ ᱟᱨᱦᱚᱸ ᱥᱚᱪᱮᱛᱚᱱ ᱠᱚ ᱦᱩᱭᱩᱜ ᱠᱟᱱᱟ᱾ ᱠᱟᱨᱚᱱ ᱠᱟᱛᱷᱟ ᱠᱟᱛᱷᱟ ᱛᱤᱧ ᱞᱟᱹᱭᱟ, ᱟᱵᱚ ᱡᱷᱟᱲᱠᱷᱚᱸᱰ ᱨᱮᱦᱚᱸ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱟᱠᱟᱱᱟ᱾ ᱱᱤᱛᱚᱜ ᱯᱚᱪᱷᱤᱢ ᱵᱟᱝᱞᱟ ᱨᱮᱢᱟ ᱞᱟᱦᱟ ᱨᱮᱜᱮ ᱛᱮᱭᱟᱨ ᱟᱠᱟᱱᱟ᱾ ᱱᱚᱛᱮ ᱵᱤᱦᱟᱨ ᱥᱮᱫ ᱠᱷᱚᱱ ᱦᱚᱸ ᱚᱱᱠᱟ ᱠᱚ ᱱᱮᱦᱚᱨ ᱟᱠᱟᱱᱟ, ᱚᱸᱰᱮ ᱦᱚᱸ ᱥᱟᱹᱨᱤ ᱫᱷᱚᱨᱚᱢ ᱠᱳᱰ ᱠᱚᱢᱤᱴᱤ ᱵᱚᱱ ᱛᱮᱭᱟᱨ ᱟᱠᱚᱣᱟ᱾ ᱱᱚᱛᱮ ᱟᱥᱟᱢ ᱥᱮᱫ ᱠᱷᱚᱱ ᱵᱚᱱ ᱛᱮᱭᱟᱨ ᱟᱠᱚ ᱞᱟᱹᱜᱤᱫ ᱱᱚᱝᱠᱟᱱ ᱠᱟᱛᱷᱟ ᱦᱮᱡ ᱟᱠᱟᱱᱟ᱾ ᱮᱵᱚᱝ ᱡᱳᱜᱟᱡᱳᱜᱽ ᱦᱩᱭ ᱟᱠᱟᱱᱟ, ᱩᱲᱤᱥᱥᱟ ᱯᱟᱦᱴᱟ ᱠᱷᱚᱱ ᱦᱚᱸ ᱠᱤᱪᱷᱩ ᱦᱚᱲ ᱩᱛᱥᱟᱦᱚ ᱠᱚ ᱩᱫᱩᱜ ᱟᱠᱟᱫᱟ᱾ ᱪᱮᱫᱟᱜ ᱥᱮ ᱱᱤᱛ ᱦᱟᱹᱵᱤᱡ ᱮᱠᱢᱟᱛᱨᱚ ᱥᱟᱹᱨᱤ ᱫᱷᱚᱨᱚᱢ ᱠᱳᱰ ᱠᱚᱢᱤᱴᱤ ᱜᱮ ᱮᱠᱫᱚᱢ ᱵᱩᱴᱟᱹ ᱥᱟᱺᱦᱤᱡ, ᱯᱩᱥᱴᱟᱹᱣ ᱥᱟᱺᱦᱤᱡ ᱥᱟᱱᱛᱟᱲᱟᱜ ᱫᱷᱚᱨᱚᱢ ᱮ ᱞᱟᱹᱭ ᱯᱟᱥᱱᱟᱣ ᱫᱟᱲᱮᱭᱟᱜ ᱠᱟᱱᱟ ᱥᱚᱨᱠᱟᱨ ᱴᱷᱮᱱ᱾ ᱚᱱᱟ ᱦᱚᱛᱮᱡ ᱛᱮ ᱯᱟᱹᱛᱭᱟᱹᱣ ᱡᱚᱱᱚᱜᱚᱱ ᱦᱮᱡ ᱟᱠᱟᱱᱟ ᱥᱟᱹᱨᱤ ᱫᱷᱚᱨᱚᱢ ᱠᱳᱰ ᱠᱚᱢᱤᱴᱤ ᱪᱮᱛᱟᱱ ᱨᱮ, ᱮᱵᱚᱝ ᱯᱟᱹᱛᱭᱟᱹᱣ ᱦᱮᱡ ᱟᱠᱟᱱᱟ ᱡᱮ ᱥᱟᱹᱨᱤ ᱫᱷᱚᱨᱚᱢ ᱨᱮᱱᱟᱜ ᱠᱳᱰ ᱫᱚ ᱢᱤᱫ ᱫᱤᱱ ᱫᱚ ᱦᱩᱭᱩᱜ ᱜᱮᱭᱟ᱾ ᱪᱮᱫᱟᱜ ᱥᱮ ᱱᱚᱣᱟ ᱞᱟᱹᱲᱦᱟᱹᱭ ᱨᱮᱱᱟᱜ ᱢᱤᱫᱴᱟᱝ ᱢᱮᱨᱤᱴ ᱢᱮᱱᱟᱜᱼᱟ᱾ ᱢᱟ, ᱤᱱᱟᱹᱜᱮ᱾ ᱥᱟᱢᱤᱨᱩᱞ ᱤᱥᱞᱟᱢ ᱡᱟᱦᱟᱸᱭ ᱫᱚᱭ ᱨᱚᱲ ᱠᱮᱫᱟ ᱥᱮ ᱱᱤᱛ ᱦᱚᱸᱭ ᱨᱚᱲᱮᱫ ᱜᱮᱭᱟ, ᱱᱩᱭ ᱠᱤ ᱥᱩᱵᱷᱮᱪᱪᱷᱟ ᱵᱟᱨᱛᱟ ᱥᱮ ᱥᱟᱨᱦᱟᱣ ᱯᱮ ᱪᱟᱞᱟᱭ ᱠᱟᱱᱟ? ᱟᱞᱮ ᱪᱤᱴᱷᱤ ᱛᱮᱫᱚ ᱞᱮ ᱪᱟᱞᱟᱭᱟ, ᱪᱤᱴᱷᱤ ᱛᱮᱫᱚ ᱩᱱᱤ ᱢᱤᱫᱴᱟᱝ ᱥᱟᱨᱦᱟᱣ ᱫᱚᱞᱮ ᱪᱟᱞᱟᱭ ᱜᱮᱭᱟ ᱡᱮ ᱱᱚᱣᱟᱭ ᱞᱟᱹᱭ ᱠᱟᱫᱟ, ᱮᱵᱚᱝ ᱟᱞᱮ ᱞᱮ ᱠᱷᱚᱡᱽ ᱠᱟᱱᱟ ᱟᱨᱦᱚᱸ ᱵᱮᱥᱤ ᱞᱟᱹᱭ ᱢᱟᱭ, ᱮᱵᱚᱝ ᱟᱞᱮ ᱠᱮᱱᱫᱨᱚ ᱥᱚᱨᱠᱟᱨ ᱥᱟᱶ ᱱᱚᱣᱟ ᱤᱫᱤ ᱠᱟᱛᱮ ᱨᱚᱯᱚᱲ ᱨᱮᱱᱟᱜ ᱦᱚᱸ ᱢᱤᱫᱴᱟᱝ ᱠᱩᱨᱩᱢᱩᱴᱩ ᱦᱩᱭᱩᱜ ᱠᱟᱱᱟ᱾ ᱟᱫᱚ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱥᱟᱱᱟᱢ ᱠᱚᱱᱵᱷᱮᱱᱟᱨ ᱠᱚ ᱥᱟᱶ ᱦᱚᱸ ᱱᱚᱣᱟ ᱤᱫᱤ ᱠᱟᱛᱮ ᱜᱟᱞᱢᱟᱨᱟᱣ ᱵᱟᱲᱟ ᱠᱟᱛᱮ ᱱᱚᱣᱟ ᱫᱚ ᱱᱟᱜ ᱠᱷᱟᱡ ᱢᱤᱫᱴᱟᱝ ᱞᱮ ᱩᱭᱦᱟᱹᱨ ᱵᱷᱟᱵᱽᱱᱟ ᱟᱠᱟᱫ ᱜᱮᱭᱟ᱾ ᱠᱷᱩᱵ ᱛᱟᱲᱟᱛᱟᱲᱤ ᱜᱮ ᱟᱨᱦᱚᱸ ᱢᱤᱴᱤᱝ ᱠᱟᱛᱮ ᱟᱞᱮ ᱱᱚᱣᱟ ᱞᱮ ᱜᱚᱴᱟᱭᱟ᱾ ᱪᱮᱫᱟᱜ ᱥᱮ ᱠᱮᱱᱫᱨᱚ ᱥᱚᱨᱠᱟᱨ ᱴᱷᱮᱱ, ᱛᱟᱨᱯᱚᱨᱮ Registrar General and Census Commissioner ᱴᱷᱮᱱ ᱦᱚᱸ ᱱᱚᱣᱟ ᱠᱚ ᱟᱛᱮ ᱪᱟᱞᱟᱜ ᱦᱩᱭᱩᱜᱼᱟ᱾ ᱠᱟᱨᱚᱱ ᱥᱮᱢᱞᱮᱫ ᱯᱟᱦᱴᱟ ᱠᱷᱚᱱ ᱫᱚ ᱵᱟᱨ ᱯᱮ ᱫᱷᱟᱣ ᱞᱮ ᱥᱮᱱ ᱦᱮᱡ ᱟᱠᱟᱱᱟ᱾ ᱥᱟᱹᱨᱤ ᱫᱷᱚᱨᱚᱢ ᱠᱳᱰ ᱠᱚᱢᱤᱴᱤ ᱠᱷᱚᱱ ᱦᱚᱸ ᱱᱚᱣᱟ ᱪᱟᱞᱟᱜ ᱨᱮᱱᱟᱜ ᱫᱚᱞᱮ ᱠᱩᱨᱩᱢᱩᱴᱩᱭᱮᱫᱟ᱾ ᱟᱫᱚ ᱞᱮ ᱜᱟᱞᱢᱟᱨᱟᱣ ᱞᱮᱱᱠᱷᱟᱱ ᱱᱚᱣᱟ ᱠᱚᱦᱚᱸ ᱱᱟᱜ ᱠᱷᱟᱡ ᱞᱮ ᱛᱚᱸᱜᱮ ᱤᱫᱤᱭᱮᱫ ᱜᱮᱭᱟ᱾ ᱱᱚᱣᱟ ᱠᱟᱱᱟ ᱟᱞᱮᱭᱟᱜ ᱢᱤᱫᱴᱟᱝ ᱠᱟᱹᱢᱤ ᱦᱚᱨᱟ᱾ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱜᱚᱢᱠᱮ᱾ ᱢᱟ ᱮᱱᱠᱷᱟᱱ ᱱᱤᱛ ᱞᱮᱠᱟ ᱫᱚ ᱱᱚᱰᱮ ᱜᱮᱞᱟᱝ ᱢᱩᱪᱟᱹᱫᱟ᱾ ᱡᱚᱦᱟᱨ ᱜᱮ᱾ ᱟᱪᱪᱷᱟ, ᱡᱚᱦᱟᱨ ᱜᱮ, ᱡᱚᱦᱟᱨ ᱜᱮ᱾